ᱥᱮᱫ ᱵᱚᱞᱚ ᱦᱩᱭᱩᱜ ᱠᱟᱱᱟ, ᱮᱱᱴᱨᱤ ᱢᱟᱨᱟᱣ ᱦᱩᱭᱩᱜ ᱠᱟᱱᱟ᱾ ᱧᱮᱞ ᱫᱟᱲᱮᱭᱟᱜᱼᱟ ᱯᱮ ᱵᱚᱨᱛᱚᱢᱟᱱ ᱛᱤᱱᱟᱹᱜ ᱠᱚᱰᱟ ᱠᱚ ᱧᱮᱞᱚᱜ ᱠᱟᱱᱟ ᱠᱚ ᱦᱚᱲ ᱠᱚ᱾ ᱟᱹᱰᱤ ᱠᱷᱟᱛᱟᱨᱱᱟᱠ ᱠᱚ ᱧᱮᱞᱚᱜ ᱠᱟᱱᱟ, ᱜᱚᱴᱟ ᱜᱮ ᱦᱟᱱᱠᱟᱛᱮ ᱦᱚᱲ ᱯᱩᱨᱟᱹ ᱜᱩᱴ ᱜᱩᱴ ᱯᱮᱨᱮᱡ ᱪᱚᱣᱟ ᱠᱟᱱᱟ ᱠᱚ᱾ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱯᱞᱮᱥ ᱠᱚ ᱱᱚᱜᱼᱚ ᱱᱚᱝᱠᱟ ᱢᱮᱱᱟᱜᱼᱟ ᱫᱤᱜᱷᱟ ᱨᱮᱭᱟᱜ᱾ ᱱᱚᱝᱠᱟ ᱛᱮ ᱟᱹᱰᱤ ᱪᱚᱨᱚᱠ ᱧᱮᱞᱚᱜ ᱠᱟᱱᱟ, ᱯᱟᱨᱠ ᱯᱷᱟᱨᱠ ᱠᱚ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱜᱚᱴᱟ᱾ Hello guys, welcome to new vlog R good morning ᱡᱚᱛᱚ ᱠᱚᱜᱮ, ᱥᱟᱹᱜᱩᱱ ᱥᱮᱛᱟᱜ᱾ ᱟᱨ ᱥᱟᱹᱜᱩᱱ ᱥᱮᱛᱟᱜ ᱨᱮᱭᱟᱜ ᱧᱮᱞᱮᱫ ᱛᱟᱵᱚᱱᱟ ᱯᱮ᱾ ᱟᱨ ᱛᱮᱦᱮᱧ ᱱᱟᱦᱟᱜ ᱥᱮᱱ ᱦᱩᱭᱩᱜ ᱠᱟᱱᱟ ᱛᱚ ᱫᱤᱜᱷᱟ ᱱᱟᱦᱟᱜ᱾ I am going to Digha. ᱟᱨ ᱫᱤᱜᱷᱟ ᱨᱮᱭᱟᱜ ᱵᱨᱤᱡᱽ ᱱᱟᱦᱟᱜ ᱤᱧ ᱫᱮᱠᱷᱟᱣ ᱟᱯᱮᱭᱟ᱾ ᱟᱨ ᱰᱷᱮᱣ ᱠᱚ ᱪᱮᱫ ᱞᱮᱠᱟ ᱱᱟᱦᱟᱜ ᱦᱩᱭᱩᱜ ᱠᱟᱱᱟ, ᱛᱚ ᱟᱹᱰᱤᱜᱟᱱ ᱫᱚᱱ ᱦᱩᱭᱩᱜᱼᱟ᱾ ᱚᱸᱰᱮ ᱵᱚ ᱥᱮᱴᱮᱨ ᱞᱮᱱᱠᱷᱟᱱ ᱯᱮ ᱧᱮᱞ ᱫᱟᱲᱮᱭᱟᱜᱼᱟ ᱯᱷᱟᱭᱱᱟᱞᱤ᱾ ᱟᱨ ᱚᱠᱚᱭ ᱠᱚ ᱪᱮᱱᱮᱞ ᱯᱮ ᱧᱮᱞᱮᱫᱼᱟ, ᱥᱟᱵᱥᱠᱨᱟᱭᱤᱵ ᱛᱟᱵᱚᱱ ᱯᱮ᱾ ᱟᱨ ᱫᱮᱞᱟ ᱵᱚ ᱚᱸᱰᱮ ᱵᱚ ᱥᱮᱴᱮᱨ ᱞᱮᱱᱠᱷᱟᱱ ᱯᱮ ᱧᱮᱞ ᱫᱟᱲᱮᱭᱟᱜᱼᱟ᱾ ᱵᱚᱨᱛᱚᱢᱟᱱ ᱚᱱᱟ ᱴᱨᱮᱱ ᱯᱟᱨᱚᱢᱱᱟ, ᱵᱚᱨᱛᱚᱢᱟᱱ ᱯᱮ ᱧᱮᱞ ᱫᱟᱲᱮᱭᱟᱜ ᱠᱟᱱᱟ ᱱᱚᱰᱮ ᱠᱷᱚᱱ᱾ ᱱᱤᱛᱚᱜ ᱫᱚ ᱪᱟᱞᱟᱜ ᱠᱟᱱ ᱜᱮᱭᱟᱞᱮ, ᱥᱮᱛᱟᱜ ᱜᱚᱫᱟᱜ ᱞᱮᱭᱟ᱾ ᱚᱱᱟ ᱯᱟᱹᱪᱷᱞᱟᱹ ᱨᱮᱦᱚᱸ ᱟᱞᱮᱭᱟᱜ ᱜᱟᱹᱰᱤ ᱜᱮ ᱛᱤᱸᱜᱩ ᱦᱤᱡᱩᱜ ᱠᱟᱱᱟ᱾ ᱱᱚᱜᱼᱚ ᱱᱚᱛᱮ ᱨᱮ ᱴᱨᱮᱱ ᱫᱚ ᱦᱟᱱᱮ ᱛᱤᱸᱜᱩ ᱟᱠᱟᱱᱟ᱾ ᱚᱲᱟᱜ ᱞᱮᱠᱟ ᱧᱮᱞᱚᱜ ᱠᱟᱱᱟ ᱱᱚᱣᱟ ᱴᱨᱮᱱ ᱢᱟ, ᱚᱱᱟ ᱚᱲᱟᱜ ᱞᱮᱠᱟ ᱧᱮᱞᱚᱜ ᱠᱟᱱᱟ, ᱵᱩᱡᱷᱟᱹᱣ᱾ ᱯᱩᱨᱟᱹ ᱦᱟᱣᱲᱟ ᱵᱨᱤᱡᱽ ᱧᱮᱞ ᱯᱮ᱾ ᱪᱮᱫ ᱞᱮᱠᱟ ᱧᱮᱞᱚᱜ ᱠᱟᱱᱟ? Welcome to Digha. ᱵᱚᱨᱛᱚᱢᱟᱱ ᱱᱤᱛᱚᱜ ᱥᱮᱴᱮᱨ ᱦᱩᱭ ᱠᱟᱱᱟ, ᱵᱚᱨᱛᱚᱢᱟᱱ ᱥᱮᱴᱮᱨ ᱱᱟᱞᱮ ᱫᱤᱜᱷᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱟᱭᱱᱚᱢ ᱥᱮᱫ ᱚᱸᱰᱮ ᱪᱤᱲᱤᱭᱟᱠᱷᱟᱱᱟ ᱧᱮᱞ ᱦᱩᱭᱩᱜᱼᱟ, ᱛᱟᱨᱯᱚᱨᱮ ᱤᱱᱟᱹ ᱯᱚᱨᱮ ᱵᱨᱤᱡᱽ ᱥᱮᱫ ᱨᱮᱱᱟᱜ ᱫᱟᱬᱟ ᱦᱩᱭᱩᱜᱼᱟ᱾ ᱵᱟᱨᱭᱟ ᱱᱤᱛᱚᱜ ᱱᱩᱠᱩ ᱠᱚᱠᱚ ᱛᱤᱸᱜᱩ ᱟᱠᱟᱱ ᱛᱟᱞᱮᱭᱟ ᱥᱚᱠᱛᱚ ᱦᱚᱲ᱾ ᱫᱮᱞᱟ ᱧᱮᱞ ᱫᱟ ᱟᱯᱮ ᱢᱟᱲᱟᱝ ᱛᱮᱧ ᱫᱮᱠᱷᱟᱣ ᱟᱯᱮᱭᱟ ᱱᱟᱦᱟᱜ᱾ This monkey is very beautiful. So, here kindly show the ସବୁ ଆସିଛନ୍ତି ବର୍ତ୍ତମାନ ଏଇଠିକି ପଶିବା ଆମେ ଦେଖିକି ଯିବା। ଏଇପଟେ ଦେଖିପାରୁଛନ୍ତି, ᱱᱤᱛᱚᱜ ᱱᱚᱱᱛᱮ ᱯᱮ ᱧᱮᱞ ᱫᱟᱲᱮᱭᱟᱜ ᱠᱟᱱ ᱛᱟᱵᱚᱱᱟ ᱚᱱᱮ ᱵᱤᱞᱰᱤᱝ ᱠᱚ ᱱᱚᱰᱮ, ᱱᱚᱜᱼᱚᱭ ᱫᱤᱜᱷᱟ᱾ ᱱᱚᱜᱼᱚ ᱱᱟ ᱦᱚᱨ ᱛᱮᱞᱮ ᱪᱟᱞᱟᱜ ᱦᱮᱡ ᱟᱠᱟᱱᱟᱞᱮ, ᱟᱞᱮ ᱫᱚ ᱱᱚᱣᱟ ᱦᱚᱨ ᱛᱮᱞᱮ ᱦᱮᱡ ᱮᱱᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱱᱤᱛᱚᱜ ᱵᱚᱞᱚ ᱦᱩᱭᱩᱜᱼᱟ ᱱᱚᱝᱠᱟᱛᱮ᱾ ᱩᱱᱠᱩ ᱢᱟᱝᱠᱚᱲᱚ ᱠᱚ ᱛᱤᱸᱜᱩ ᱟᱠᱟᱱᱟ᱾ ᱱᱚᱝᱠᱟᱛᱮ ᱦᱚᱲ ᱫᱚ ᱱᱤᱛᱚᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱱᱚᱛᱮ ᱵᱚᱞᱚ ᱦᱩᱭᱩᱜ ᱠᱟᱱᱟ᱾ ᱱᱚᱣᱟ ᱵᱷᱤᱛᱤᱨ ᱨᱮ ᱪᱮᱫ ᱱᱟᱦᱟᱜ ᱞᱮ ᱧᱮᱞᱮᱫᱼᱟ, ᱦᱟᱯᱮ ᱥᱮ᱾ ᱮᱭ ᱢᱟᱝᱠᱚᱲᱚ, ᱥᱩᱝ ᱥᱩᱝ᱾ ᱱᱚᱣᱟ ᱴᱨᱮᱱ ᱜᱟᱹᱰᱤ ᱛᱮ ᱪᱟᱞᱟᱜ ᱤᱧ ᱫᱚ᱾ ᱴᱨᱮᱱ ᱜᱟᱹᱰᱤ ᱛᱮ ᱪᱟᱞᱟᱣ ᱦᱩᱭᱩᱜᱼᱟ ᱠᱷᱟᱱ᱾ 10 ᱴᱟᱠᱟ᱾ ᱳᱭ ᱛᱚᱠᱷᱚᱱ 10 ᱴᱟᱠᱟ ᱴᱤᱠᱤᱴ᱾ ᱚᱠᱟ ᱞᱮᱠᱟ ᱦᱤᱡᱩᱜ ᱠᱟᱱ ᱛᱟᱢᱟ? ᱤᱧᱟᱹᱜ ᱚᱱᱠᱟᱱᱟᱜ ᱚᱠᱟ ᱞᱮᱠᱟ ᱧᱮᱞᱚᱜ ᱠᱟᱱ ᱛᱟᱢᱟ? ᱟᱹᱰᱤ ᱠᱚᱲᱟᱭ ᱧᱮᱞᱚᱜ ᱠᱟᱱ ᱫᱚᱠᱚ ᱯᱩᱨᱟᱹ ᱵᱩᱨᱩᱫ ᱵᱩᱨᱩᱫ᱾ ᱵᱟᱯᱟ᱾ ᱱᱚᱜᱼᱚ ᱱᱚᱰᱮ ᱜᱮ ᱦᱚᱲ ᱫᱚᱠᱚ ᱩᱴᱷᱟᱹᱣ ᱠᱟᱱᱟ ᱠᱚ ᱯᱷᱳᱴᱳ ᱠᱚᱫᱚ᱾ ᱦᱮᱸ? ᱱᱚᱜᱼᱚ ᱱᱚᱰᱮ ᱜᱮᱠᱚ ᱩᱴᱷᱟᱹᱣ ᱠᱟᱱᱟ᱾ ᱤᱭᱟᱹ ᱛᱮᱜᱮ ᱱᱚᱰᱮ ᱜᱮ ᱯᱩᱨᱟᱹ ᱟᱞᱮ ᱫᱚ ᱡᱟᱹᱯᱤᱫ ᱵᱮᱨᱮᱫ ᱠᱟᱛᱮ ᱞᱮ ᱦᱮᱡ ᱟᱠᱟᱱᱟ ᱞᱮ᱾ ᱟᱹᱭᱩᱵ ᱮᱢ ᱦᱤᱡᱩᱜ ᱠᱷᱟᱱ ᱟᱹᱰᱤ ᱪᱚᱨᱚᱠᱮᱢ ᱧᱮᱞᱚᱜᱼᱟ᱾ ᱱᱤᱛᱚᱜ ᱫᱚ ᱯᱩᱨᱟᱹ ᱪᱚᱨᱚᱠ ᱮᱢ ᱧᱮᱞᱚᱜᱼᱟ᱾ ᱦᱮᱸᱭᱟ, ᱯᱩᱨᱟᱹ ᱦᱟᱸᱰᱮ ᱚᱞ ᱟᱠᱟᱱᱟ, ᱪᱮᱫ ᱥᱟᱜᱚᱨ ᱚᱞ ᱟᱠᱟᱱᱟ ᱢᱟᱲᱟᱝ ᱥᱮᱫ ᱨᱮ᱾ ᱫᱮᱠᱷᱟᱣ ᱟᱯᱮᱭᱟᱞᱮ, ᱧᱮᱞ ᱟᱯᱮ᱾ ᱱᱚᱝᱠᱟᱱᱟᱜ ᱢᱤᱫᱴᱟᱝ ᱱᱟᱣᱟ ᱡᱤᱱᱤᱥ ᱜᱮ ᱵᱟᱹᱧ ᱧᱮᱞ ᱧᱟᱢ ᱫᱟᱲᱮᱭᱟᱜ ᱠᱟᱱᱟ ᱱᱚᱰᱮ᱾ ᱵᱤᱞᱟᱹᱛᱤ ᱦᱚᱸᱧ ᱧᱮᱞ ᱵᱟᱲᱟᱭᱮᱫ ᱜᱮᱭᱟ ᱚᱲᱟᱜ ᱥᱮᱫ ᱨᱮ᱾ ᱱᱚᱰᱮ ᱫᱚ ᱯᱩᱠᱷᱨᱤ ᱜᱟᱰᱟ᱾ ᱮᱭ ᱛᱚ, ᱮᱭ ᱛᱚ, ᱮᱭ ᱛᱚ᱾ ᱵᱳᱴ ᱨᱮᱠᱚ ᱫᱮᱡᱚᱜ ᱠᱟᱱᱟ ᱠᱚ ᱟᱹᱰᱤᱜᱟᱱ᱾ ᱵᱮᱥ, ᱪᱮᱫ ᱢᱤᱫᱴᱟᱝ ᱡᱤᱱᱤᱥ ᱦᱚᱸ ᱵᱟᱹᱧ ᱧᱮᱞ ᱫᱟᱲᱮᱭᱟᱜ ᱠᱟᱱᱟ ᱚᱱᱠᱟᱱᱟᱜ᱾ ଆମର ଦି ମ୍ୟାଡ଼ାମ୍ ଦେଖିପାରୁଛନ୍ତି, ବର୍ତ୍ତମାନ ସେ ଫୋକସ୍ କରିଛନ୍ତି। ୱାଓ, ᱯᱞᱮᱥଟା ᱵᱮᱥ ᱵᱩᱡᱷᱟᱹᱜ ᱠᱟᱱᱟ ᱧᱮᱞᱛᱮ᱾ ᱟᱨ ᱱᱚᱛᱮ ᱨᱮ ᱱᱩᱠᱩ ᱠᱚᱲᱟ ᱠᱚᱠᱚ ᱦᱮᱡ ᱟᱠᱟᱱᱟ ᱠᱚ ᱟᱹᱰᱤᱜᱟᱱ ᱚᱲᱟᱜ ᱠᱚ᱾ ᱤᱧ ᱫᱚ ᱱᱚᱣᱟ ᱴᱨᱮᱱ ᱜᱟᱹᱰᱤ ᱨᱮᱧ ᱫᱮᱡᱚᱜ ᱛᱟᱵᱚᱱᱟ ᱥᱮ ᱪᱮᱫ ᱞᱮᱠᱟ? ᱩᱱᱤ ᱠᱚᱲᱟ ᱛᱟᱵᱚ ᱟᱹᱰᱤ ᱠᱚᱲᱟᱭ ᱪᱟᱹᱞᱩ ᱫᱟᱲᱮᱭᱟᱜ ᱠᱟᱱᱟ ᱚᱸᱰᱮ ᱜᱟᱹᱰᱤ᱾ 10 ᱴᱟᱠᱟ ᱴᱤᱠᱤᱴ ᱟᱛᱮ ᱥᱮ ᱛᱤᱱᱟᱹᱜ ᱴᱟᱠᱟ ᱴᱤᱠᱤᱴ ᱟᱛᱮ ᱠᱚ ᱫᱮᱡᱚᱜ ᱠᱟᱱᱟ᱾ ᱪᱮᱫ ᱢᱤᱫᱴᱟᱝ ᱚᱱᱠᱟᱱᱟᱜ ᱡᱤᱱᱤᱥ ᱤᱧ ᱧᱮᱞᱮᱜᱼᱟ, ᱵᱷᱤᱰᱤᱭᱳ ᱠᱚᱨᱮ, ᱯᱷᱳᱴᱳ ᱠᱚᱨᱮ ᱟᱹᱰᱤ ᱜᱟᱱ ᱫᱚᱢᱮᱧ ᱧᱮᱞ ᱟᱠᱟᱫᱼᱟ, ᱛᱟᱦᱚᱞᱮ ᱱᱚᱰᱮ ᱚᱱᱠᱟᱱᱟᱜ ᱡᱤᱱᱤᱥ ᱚᱱᱟᱴᱟ ᱵᱟᱹᱧ ᱧᱮᱞ ᱧᱟᱢ ᱫᱟᱲᱮᱭᱟᱜ ᱠᱟᱱᱟ᱾ ᱯᱟᱱᱛᱮ ᱤᱧ ᱜᱩᱰ ᱜᱩᱰ᱾ ᱱᱚᱣᱟ ᱫᱚ ᱞᱟᱭᱤᱴ ᱢᱟᱨᱥᱟᱞ ᱨᱮ ᱵᱮᱥ ᱧᱮᱞᱚᱜᱼᱟ᱾ ᱟᱹᱭᱩᱵ ᱠᱷᱟᱱ ᱦᱩᱱᱟᱹᱝ ᱠᱷᱟᱹᱞᱤ ᱯᱷᱳᱴᱳ ᱛᱮᱢᱟ ᱠᱚ ᱯᱮᱨᱮᱡ ᱪᱟᱵᱟ᱾ ᱱᱤᱛᱚᱜ ᱫᱚ ᱵᱚᱨᱛᱚᱢᱟᱱ ᱱᱚᱣᱟ ᱫᱮᱡ ᱦᱩᱭᱩᱜ ᱠᱟᱱᱟ, ᱱᱟᱦᱟᱜ ᱢᱟᱲᱟᱝ ᱥᱮᱫ ᱥᱮᱱ ᱦᱩᱭᱩᱜ ᱠᱟᱱᱟ᱾ ᱛᱚ ᱯᱷᱳᱴᱳᱜ ᱠᱟᱱᱟ ᱠᱚ᱾ ᱟᱨ ᱦᱟᱹᱱᱠᱩ ᱚᱠᱟ ᱥᱮᱫ ᱞᱤᱧ ᱟᱫ ᱟᱠᱟᱫ ᱠᱚᱣᱟᱞᱤᱧ, ᱟᱹᱞᱤᱧ ᱞᱤᱧ ᱥᱮᱱᱚᱜ ᱠᱟᱱ ᱜᱮᱭᱟ, ᱯᱟᱱᱛᱮᱭᱮᱫ ᱠᱚᱣᱟᱞᱤᱧ᱾ ᱦᱟᱱᱛᱮ ᱨᱮ ᱪᱮᱫ ᱠᱚ ᱪᱚ ᱧᱮᱞᱚᱜ ᱠᱟᱱᱟ, ᱢᱚᱱᱫᱤᱨ ᱠᱚ᱾ ᱪᱮᱫ ᱞᱮᱠᱟ ᱵᱷᱩᱛ ᱞᱮᱠᱟ ᱞᱤᱧ ᱧᱮᱞᱚᱜ ᱠᱟᱱᱟ᱾ ᱥᱮᱛᱟᱜ ᱨᱮ ᱮᱵᱷᱮᱱ ᱥᱚᱸᱜᱮ ᱞᱮ ᱦᱮᱡ ᱟᱠᱟᱱᱟᱞᱮ ᱛᱚ᱾ ᱱᱩᱭ ᱢᱤᱫ ᱦᱚᱲ ᱵᱟᱭ ᱛᱟᱲᱟᱢ ᱫᱟᱲᱮᱭᱟᱜ ᱠᱟᱱᱟ, ᱛᱟᱲᱟᱢ ᱧᱮᱞ ᱧᱮᱞ ᱛᱮᱞᱮ ᱥᱮᱱᱚᱜ ᱠᱟᱱᱟ᱾ ᱟᱫᱚ ᱱᱤᱛᱚᱜ ᱛᱤᱱᱟᱹᱜ ᱵᱚᱲᱦᱤᱭᱟ ᱧᱮᱞᱚᱜ ᱠᱟᱱᱟ, ᱣᱟᱣ! ᱟᱹᱰᱤ ᱪᱚᱨᱚᱠ ᱜᱮ ᱧᱮᱞᱚᱜ ᱠᱟᱱᱟ ᱭᱟ᱾ ᱦᱟᱱᱮ ᱰᱷᱮᱣ ᱰᱷᱮᱣ ᱦᱤᱡᱩᱜ ᱠᱟᱱᱟ, ᱧᱮᱞ ᱫᱟᱲᱮᱭᱟᱜ ᱯᱮ᱾ ᱭᱟ, ᱟᱫ ᱠᱚᱣᱟ ᱞᱟᱝ ᱭᱟ, ᱯᱷᱟᱭᱱᱟᱞ ᱟᱫ ᱠᱚᱣᱟ ᱞᱟᱝ ᱦᱟᱸᱜ᱾ ᱯᱷᱳᱱ ᱦᱮᱱᱟᱜ? ᱦᱟᱱᱮ ᱪᱚᱴ ᱥᱮᱱ ᱨᱮ᱾ So beautiful bridge. ᱪᱚᱴ ᱨᱮᱢᱟ ᱟᱨ ᱚᱨ ᱞᱮᱱᱟ᱾ ᱟᱨ ᱚᱨ ᱞᱮᱱᱟ᱾ ᱦᱟᱱᱮ ᱫᱚᱨᱭᱟ᱾ ᱵᱟᱭ ᱧᱮᱞᱚᱜ ᱠᱟᱱᱟ᱾ ᱦᱟᱱᱮ ᱫᱚᱨᱭᱟ᱾ ᱱᱤᱛᱚᱜ ᱵᱚᱨᱛᱚᱢᱟᱱ ᱱᱚᱜᱼᱚ ᱱᱚᱛᱮ ᱞᱮ ᱪᱟᱞᱟᱜ ᱠᱟᱱᱟᱞᱮ ᱦᱟᱸᱜ᱾ ᱱᱚᱰᱮ ᱜᱤᱫᱽᱨᱟᱹ ᱠᱚᱠᱚ ᱠᱷᱮᱞᱳᱱᱟ, ᱱᱚᱰᱮ ᱠᱚ ᱫᱚᱱ ᱵᱟᱲᱟᱜ ᱠᱟᱱᱟ ᱠᱚ, ᱠᱷᱤᱞᱰᱩ ᱵᱟᱲᱟᱭᱮᱫᱼᱟ ᱠᱚ ᱯᱩᱨᱟᱹ ᱱᱚᱰᱮ᱾ ᱱᱚᱣᱟ ᱪᱮᱫ ᱪᱚᱝ ᱢᱤᱫᱴᱟᱝ ᱥᱢᱮᱞ ᱦᱤᱡᱩᱜ ᱠᱟᱱᱟ, ᱴᱳᱭᱮᱱᱴᱤ ᱥᱚ ᱠᱟᱱᱟ᱾ ᱵᱟᱭ ᱵᱟᱭ ᱠᱚᱨ ᱫᱤᱭᱳ ᱥᱟᱢᱱᱮ᱾ ᱦᱮᱸ, ᱯᱩᱨᱟᱹ ᱠᱤᱱ ᱥᱮᱞᱯᱷᱤᱜ ᱠᱟᱱᱟ ᱠᱤᱱ, ᱧᱮᱞ ᱫᱟᱲᱮᱭᱟᱜ ᱠᱟᱱᱟ᱾ ᱛᱟᱭᱱᱚᱢ ᱥᱮᱫ᱾ ᱮᱭ, ᱱᱚᱰᱮ ᱯᱮ ᱧᱮᱞ ᱫᱟᱲᱮᱭᱟᱜ ᱠᱟᱱᱟ, ᱱᱩᱭ ᱛᱟᱭᱟᱱ᱾ ᱦᱮᱭ, ᱦᱚᱨᱚᱭᱟ ᱱᱩᱭ ᱫᱚ᱾ ᱵᱷᱩᱞ ᱱᱟ, ᱵᱷᱩᱞ ᱱᱟ, ᱢᱤᱥᱴᱮᱠ᱾ ᱱᱚᱰᱮ ᱢᱤᱥᱴᱮᱠ ᱦᱩᱭᱮᱱᱟ, ᱱᱩᱭ ᱫᱚ ᱦᱚᱨᱚ ᱠᱟᱱᱟᱭ᱾ ᱟᱨᱦᱚᱸ ᱦᱟᱱᱛᱮ ᱨᱤᱧ ᱧᱮᱞᱟ, ᱫᱮᱠᱷᱟᱣ ᱯᱮᱭᱟᱹᱧ ᱦᱟᱸᱜ᱾ ᱱᱚᱝᱠᱟᱛᱮ ᱪᱟᱞᱟᱜ ᱯᱮ, ᱩᱱᱠᱩ ᱦᱟᱱᱛᱮ ᱠᱚ ᱪᱟᱞᱟᱣᱮᱱ ᱛᱟᱞᱮᱭᱟ ᱠᱚ ᱟᱞᱮᱨᱮᱱ᱾ ᱱᱚᱝᱠᱟᱛᱮ ᱦᱤᱡᱩᱜ ᱢᱮ᱾ ᱱᱚᱝᱠᱟᱛᱮ᱾ ᱱᱩᱭ ᱛᱟᱞᱮ ᱠᱩᱢᱵᱽᱲᱩ, ᱩᱱᱤ ᱵᱟᱦᱟᱭ ᱜᱚᱫᱮᱜᱼᱟ ᱥᱟᱞᱟ᱾ ᱱᱚᱜᱼᱚ ᱱᱚᱰᱮ ᱵᱟᱦᱟ᱾ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ᱾ এই, বাইরে, বাইরে, বাইরে থেকে তোল। ভেতরে ঢুকেছিস কেন? বাইরে। ᱱᱩᱭ ᱦᱤᱨᱳᱭᱤᱱ ᱠᱟᱹᱴᱤᱡ ᱧᱮᱞ ᱛᱮ ᱡᱟ᱾ ᱟᱹᱰᱤ ᱦᱤᱨᱳᱭᱤᱱ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱱᱚᱣᱟ ᱡᱟᱭᱜᱟᱴᱟ ᱫᱚ ᱫᱤᱜᱷᱟ ᱨᱮᱭᱟᱜ ᱯᱞᱮᱥ᱾ ᱟᱨ ᱦᱟᱱᱟ ᱱᱟᱛᱮ ᱢᱟ ᱫᱚᱨᱭᱟ, ᱯᱩᱨᱟᱹ ᱰᱷᱮᱣ ᱠᱚ ᱦᱤᱡᱩᱜ ᱠᱟᱱᱟ ᱟᱹᱰᱤᱜᱟᱱ᱾ ᱢᱟᱜᱚᱨᱢᱟᱪᱷ, ᱛᱟᱭᱟᱱ ᱱᱩᱠᱩ ᱧᱮᱞ ᱫᱟᱲᱮ ᱟᱠᱚ ᱠᱟᱱᱟ ᱯᱮ ᱱᱚᱰᱮ᱾ ᱱᱚᱰᱮ ᱛᱟᱠᱚ ᱟᱠᱚᱣᱟᱜ ᱠᱚᱱᱰᱚ ᱫᱚ᱾ ᱱᱩᱜᱼᱩ ᱱᱩᱠᱩ ᱜᱤᱧ ᱫᱮᱠᱷᱟᱣᱮᱫ ᱯᱮ ᱛᱟᱦᱮᱸᱫ, ᱱᱩᱠᱩ ᱵᱮᱥ ᱞᱮᱠᱟ ᱧᱮᱞ ᱠᱚᱯᱮ᱾ ᱱᱚᱝᱠᱟᱛᱮ ᱱᱤᱛᱚᱜ ᱫᱚᱞᱮ ᱟᱬᱜᱚᱱ ᱠᱟᱱᱟ, ᱟᱬᱜᱚ ᱠᱟᱛᱮ ᱞᱮ ᱥᱮᱱᱚᱜ ᱠᱟᱱᱟ᱾ ᱟᱹᱰᱤ ᱱᱚᱰᱮ ᱯᱮ ᱧᱮᱞ ᱫᱟᱲᱮᱭᱟᱜ ᱠᱟᱱᱟ, ᱯᱷᱟᱭᱱᱟᱞᱤ ᱱᱚᱜᱼᱚᱭ ᱛᱟᱵᱚ ᱱᱚᱜᱼᱚ ᱱᱟ ᱚᱞ ᱟᱠᱟᱱᱟ, ᱚᱱᱟ ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱣᱟ ᱯᱞᱮᱥ ᱜᱮ᱾ ᱩᱱᱠᱩ ᱠᱚᱠᱚ ᱪᱟᱦᱟᱵ ᱵᱟᱲᱟᱭᱮᱫ ᱠᱚ ᱱᱚᱰᱮ, ᱪᱟᱣᱢᱤᱱ ᱜᱩᱯᱪᱩᱯ ᱠᱚᱠᱚ ᱡᱚᱢᱮᱫᱼᱟ ᱠᱚ, ᱧᱮᱞ ᱫᱟᱲᱮᱭᱟᱜ ᱠᱟᱱᱟ ᱯᱮ ᱱᱚᱰᱮ᱾ ᱟᱞᱮ ᱫᱚᱞᱮ ᱧᱩ ᱠᱮᱜᱼᱟ ᱞᱮ ᱱᱚᱰᱮ ᱯᱩᱨᱟᱹ ᱵᱨᱟᱱᱰᱮᱰ, ᱢᱟᱱᱮ ᱯᱩᱨᱟᱹ ᱧᱩᱛᱩᱢ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱨᱮᱥᱴᱩᱨᱮᱱᱴᱥ ᱡᱚᱛᱚᱣᱟᱜ ᱠᱚ ᱮᱢᱚᱜᱼᱟ, ᱯᱩᱭᱥᱟᱹ ᱠᱷᱟᱱ ᱜᱮ ᱡᱚᱛᱚᱣᱟᱜ᱾ ᱦᱳᱭ, ᱱᱤᱛᱚᱜ ᱜᱟᱹᱰᱤ ᱯᱮ ᱧᱮᱞ ᱫᱟᱲᱮᱭᱟᱜ ᱠᱟᱱᱟ, ᱱᱚᱜᱼᱚᱭ ᱩᱱᱠᱩ ᱠᱚ ᱦᱮᱡ ᱮᱱᱟ ᱠᱚ ᱥᱟᱜᱟᱲ ᱜᱟᱹᱰᱤ᱾ ᱯᱩᱨᱟᱹ ᱱᱩᱠᱩ ᱛᱟᱲᱟᱢ ᱠᱟᱛᱮ ᱠᱚ ᱦᱮᱡ ᱮᱱᱟ ᱠᱚ ᱟᱹᱰᱤ᱾ ᱵᱟᱭ ᱵᱟᱭ᱾ ᱱᱚᱣᱟ ᱫᱚ ᱛᱮᱦᱮᱧ ᱨᱮ ᱵᱟᱭ ᱵᱟᱭ, ᱱᱚᱣᱟ ᱯᱟᱨᱠ ᱫᱚ᱾ ᱟᱨ ᱱᱤᱛᱚᱜ ᱫᱚ ᱤᱭᱟᱹ ᱥᱮᱫ ᱞᱮ ᱥᱮᱱᱚᱜ ᱠᱟᱱᱟ, ᱫᱚᱨᱭᱟ ᱥᱮᱫ ᱱᱟᱜ ᱞᱮ ᱥᱮᱱᱚᱜ ᱠᱟᱱᱟ, ᱧᱮᱞ ᱫᱟᱲᱮᱭᱟᱜ ᱯᱮ ᱵᱚᱨᱛᱚᱢᱟᱱ᱾ ᱟᱨ ᱪᱮᱫ ᱤᱧ ᱞᱟᱹᱭᱟ, ᱱᱚᱰᱮ ᱪᱟ ᱠᱚᱠᱚ ᱧᱩᱭᱮᱫ ᱛᱟᱞᱮᱭᱟ ᱠᱚ ᱟᱞᱮ ᱨᱮᱱ ᱭᱟᱝᱥᱴᱟᱨ ᱠᱚ, ᱡᱚᱛᱚ ᱪᱟ ᱠᱚ ᱧᱩᱭᱮᱫ ᱛᱟᱞᱮᱭᱟ ᱠᱚ ᱱᱚᱰᱮ᱾ ᱟᱨ ᱱᱚᱜᱼᱚ ᱱᱟ ᱛᱟᱭᱱᱚᱢ ᱥᱮᱫ ᱨᱮᱯᱮ ᱧᱮᱞ ᱫᱟᱲᱮᱭᱟᱜ ᱠᱟᱱᱟ ᱵᱤᱞᱰᱤᱝ, ᱛᱤᱱᱟᱹᱜ ᱢᱟᱨᱟᱝ ᱢᱟᱨᱟᱝ ᱵᱤᱞᱰᱤᱝ᱾ ᱱᱤᱛᱚᱜ ᱫᱚ ᱵᱟᱞᱮ ᱧᱮᱞᱟᱞᱮ, ᱥᱮᱱᱚᱜ ᱟᱞᱮ᱾ ᱱᱤᱛᱚᱜ ᱯᱷᱟᱭᱱᱟᱞᱤ ᱱᱚᱜᱼᱚᱭ ᱱᱤᱛᱚᱜ ᱫᱚ ᱱᱟᱦᱟᱜ ᱥᱮᱴᱮᱨ ᱦᱩᱭᱮᱱᱟ ᱱᱟᱦᱟᱜ ᱟᱵᱚ ᱫᱤᱜᱷᱟ ᱨᱮᱭᱟᱜ ᱫᱚᱨᱭᱟ ᱫᱷᱟᱨᱮ ᱛᱮ᱾ ᱧᱮᱞ ᱫᱟᱲᱮᱭᱟᱜ ᱠᱟᱱᱟ ᱵᱮᱱ᱾ ᱟᱨ ᱱᱤᱛᱚᱜ ᱫᱚ ᱱᱚᱝᱠᱟᱛᱮ ᱱᱚᱣᱟ ᱞᱮᱠᱟ, ᱱᱚᱣᱟ ᱞᱟᱛᱟᱨ ᱱᱟᱦᱟᱜ ᱞᱮ ᱪᱟᱞᱟᱜ ᱟᱞᱮ, ᱦᱟᱱᱟ ᱱᱟᱱᱛᱮ ᱨᱮ ᱧᱮᱞᱮᱫᱼᱟ ᱯᱮ ᱫᱚᱨᱭᱟ᱾ ᱱᱚᱝᱠᱟᱛᱮ ᱯᱩᱨᱟᱹ ᱠᱚ ᱟᱹᱰᱤ ᱜᱟᱱ ᱠᱚ ᱰᱷᱮᱣ ᱨᱮᱠᱚ ᱮᱱᱮᱡ, ᱠᱷᱤᱞᱰᱩ ᱮᱱᱮᱡ ᱠᱟᱱᱟ ᱠᱚ, ᱟᱹᱰᱤ ᱜᱟᱱ ᱧᱮᱞᱚᱜ ᱠᱟᱱᱟ ᱠᱚ, ᱟᱹᱰᱤ ᱢᱚᱡᱽ ᱵᱩᱡᱷᱟᱹᱜ ᱠᱟᱱᱟ᱾ ᱱᱩᱭ ᱱᱚᱰᱮ ᱯᱮ ᱧᱮᱞ ᱫᱟᱲᱮᱭᱟᱭ ᱠᱟᱱᱟ, ᱱᱩᱭ ᱥᱟᱫᱚᱢ, ᱥᱟᱫᱚᱢ ᱨᱮ ᱫᱮᱡᱚᱜ ᱥᱟᱱᱟᱭᱮᱫ ᱞᱮ ᱛᱟᱦᱮᱸᱫ ᱞᱮ᱾ कितना रुपया भाई? 100 रुपया, 100 रुपया, कम। 100 ᱨᱩᱯᱤᱭᱟ, 100 ᱨᱩᱯᱤᱭᱟ ᱪᱟᱭ᱾ ᱱᱚᱰᱮ ᱱᱚᱣᱟ ᱫᱚ, ᱱᱚᱣᱟ ᱜᱟᱹᱰᱤ ᱚᱱᱠᱟᱛᱮ ᱦᱚᱲ ᱢᱟᱱᱮ ᱵᱚᱦᱩᱛ ᱟᱲᱮ᱾ ᱯᱩᱨᱟᱹ ᱥᱚᱨᱴᱠᱟᱴ, ᱵᱟᱵᱟ, ᱪᱮᱫ ᱞᱮᱠᱟᱱ ᱪᱟᱭᱱᱤᱡᱽ ᱯᱷᱟᱭᱱᱤᱡᱽ, ᱯᱩᱨᱟᱹ ᱯᱷᱩᱴᱵᱚᱞ ᱠᱚ ᱠᱤᱨᱤᱧ᱾ ᱮᱭ! My God! Finally ᱱᱤᱛᱚᱜ ᱧᱮᱞ ᱫᱟᱲᱮᱭᱟᱜ ᱠᱟᱱᱟ ᱵᱚᱱ, ᱱᱚᱝᱠᱟᱛᱮ ᱞᱚᱠᱮᱴ ᱠᱚᱠᱚ ᱟᱹᱜᱩ ᱟᱠᱟᱫᱼᱟ ᱟᱹᱰᱤ ᱜᱟᱱ᱾ ᱱᱚᱝᱠᱟᱛᱮ ᱜᱚᱴᱟ ᱯᱩᱨᱟᱹ ᱢᱚᱥᱛ ᱧᱮᱞᱚᱜ ᱠᱟᱱᱟ᱾ ᱱᱚᱰᱮ ᱥᱚᱝᱠᱷᱚ ᱯᱮ ᱧᱮᱞ ᱫᱟᱲᱮᱭᱟᱜ ᱠᱟᱱᱟ, ᱱᱚᱰᱮ ᱯᱩᱴ ᱟᱲᱮ ᱜᱮᱭᱟ᱾ ᱟᱨ ᱤᱧᱟᱹᱜ ᱢᱳᱵᱟᱭᱤᱞ ᱦᱚᱸ ᱪᱟᱨᱡᱽ ᱦᱚᱸ ᱛᱤᱧ ᱪᱟᱵᱟᱭᱮᱱ ᱛᱤᱧᱟᱹ᱾ ᱱᱚᱰᱮ ᱪᱮᱫ ᱠᱚᱠᱚ ᱠᱤᱨᱤᱧᱮᱫ ᱛᱟᱞᱮᱭᱟ ᱠᱚ? ᱪᱮᱫ ᱠᱚᱯᱮ ᱠᱤᱨᱤᱧᱟ? ᱥᱟᱠᱚᱢ ᱵᱟ? ᱦᱳᱭ᱾ 150 ᱴᱟᱠᱟ᱾ ᱵᱟᱨᱭᱟ ᱨᱮ? ᱵᱟᱝᱟ᱾ ᱡᱩᱰᱟ, ᱡᱩᱰᱟ ᱵᱟ? 150 ᱴᱟᱠᱟ᱾ ᱚ᱾ ᱱᱚᱰᱮ ᱥᱟᱠᱚᱢ ᱠᱚ ᱠᱤᱨᱤᱧᱮᱫ ᱛᱟᱞᱮᱭᱟ ᱠᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱤᱧᱟᱹᱜ ᱢᱳᱵᱟᱭᱤᱞ ᱱᱚᱰᱮᱱᱟᱜ ᱜᱮ ᱱᱟᱦᱟᱜ ᱪᱟᱵᱟ ᱦᱩᱭᱮᱱ ᱛᱤᱧᱟᱹ ᱪᱟᱨᱡᱽ ᱠᱚ᱾ ᱟᱨ ᱱᱚᱝᱠᱟᱧ ᱫᱮᱠᱷᱟᱣ ᱟᱯᱮ ᱠᱟᱱᱟ, ᱱᱚᱜᱼᱚ ᱱᱚᱝᱠᱟ᱾ ᱟᱨ ᱚᱠᱚᱭ ᱯᱮ ᱦᱤᱡᱩᱜ ᱠᱟᱱᱟ ᱫᱤᱜᱷᱟ ᱠᱚ, ᱱᱚᱜᱼᱚ ᱱᱚᱝᱠᱟᱱ ᱯᱞᱮᱥ ᱱᱟᱜ ᱱᱚᱰᱮ ᱫᱚ᱾ ᱱᱚᱝᱠᱟ ᱫᱚ ᱜᱚᱴᱟ ᱠᱚ ᱢᱮᱞᱟ ᱠᱚ ᱵᱟᱹᱭᱥᱟᱹᱣ ᱟᱠᱟᱫᱼᱟ᱾ ᱱᱚᱜᱼᱚ ᱱᱚᱛᱮ ᱨᱮ ᱧᱮᱞ ᱫᱟᱲᱮᱭᱟᱜ ᱠᱟᱱᱟ ᱯᱮ ᱥᱚᱝᱠᱷᱚ᱾ ᱵᱷᱟᱭ, ᱮ ᱫᱟᱫᱟ, ᱠᱤᱛᱱᱟ ᱦᱟᱞᱠᱟ ᱨᱮ? 150 ᱨᱩᱯᱤᱭᱟ᱾ 150᱾ ᱟᱨ ᱱᱚᱜᱼᱚᱭ ᱯᱮ ᱚᱲᱟᱜ ᱨᱮ ᱡᱷᱩᱱᱩᱨ ᱪᱩᱯᱩᱨ ᱟᱠᱟ ᱵᱟᱲᱟ ᱠᱚ ᱞᱟᱹᱜᱤᱫ ᱛᱮ ᱱᱚᱜᱼᱚ ᱱᱟ ᱧᱮᱞ ᱫᱟᱲᱮᱭᱟᱜ ᱠᱟᱱᱟ ᱯᱮ ᱱᱚᱣᱟ ᱫᱚ᱾ ᱱᱚᱣᱟ ᱥᱟᱠᱚᱢ ᱠᱚ ᱤᱫᱤ ᱡᱚᱝᱟᱜ ᱠᱟᱱᱟ ᱠᱚ ᱩᱱᱠᱩ᱾ ᱦᱮᱸ᱾ ᱮ ᱫᱤᱫᱤ, ᱮᱭᱴᱟ ଦେଖନ୍ତୁ, କେତେ ଲେଖା ନେବେ ଗୋଟେ? କି ଜିନିଷ? ଏଟା 50, 50। ଏଟା ଆପଣ ଦେଖନ୍ତୁ କେତେ ଲେଖା। ᱚ᱾ ନା, ବେଶୀ ଦାମ କରୁଛ। ନା, ନା, କମ ଅଛି, କମ ରେଟ୍ ଅଛି। ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱭ ᱛᱚ᱾ जमा करने पर सारा जुर्माना पूरी तरह माफ कर दिया जाएगा। ᱱᱤᱛᱚᱜ ᱫᱚ ᱯᱷᱟᱭᱱᱟᱞᱤ ᱨᱩᱣᱟᱹᱲ ᱦᱩᱭᱩᱜ ᱠᱟᱱᱟ ᱱᱟᱦᱟᱜ ᱱᱚᱰᱮ ᱟᱵᱚ ᱱᱚᱜᱼᱚᱭ ᱫᱚᱨᱭᱟ ᱠᱷᱚᱱ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱧᱮᱞᱚᱜ ᱛᱤᱱᱟᱹᱜ ᱠᱚᱴᱟ ᱰᱷᱮᱣ ᱦᱤᱡᱩᱜ ᱠᱟᱱᱟ᱾ ᱛᱚ ᱱᱤᱛᱚᱜ ᱫᱚ ᱯᱷᱟᱭᱱᱟᱞᱤ ᱚᱲᱟᱜ ᱥᱮᱫ ᱥᱮᱱ ᱦᱩᱭᱩᱜᱼᱟ, ᱨᱟᱵᱟᱝ ᱦᱚᱸ ᱦᱮᱡ ᱧᱟᱢ ᱠᱟᱱᱟ᱾ ᱟᱨ ᱛᱮᱦᱮᱧᱟᱜ ᱵᱞᱚᱜ ᱢᱟ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱠᱚᱴᱟ ᱦᱩᱭ ᱠᱚᱜᱼᱟ, ᱧᱮᱞ ᱛᱟᱵᱚᱱ ᱯᱮ ᱠᱚᱱᱴᱤᱱᱤᱭᱩ᱾ ᱧᱮᱞ ᱞᱮᱠᱷᱟᱱ ᱯᱮ ᱵᱟᱰᱟᱭ ᱫᱟᱲᱮᱭᱟᱜᱼᱟ ᱯᱮ, ᱟᱞᱚ ᱯᱮ ᱥᱠᱤᱯ ᱛᱟᱵᱚᱱᱟ, ᱧᱮᱞ ᱫᱟᱲᱮᱭᱟᱜ᱾ ᱟᱨ ᱱᱚᱰᱮ ᱫᱚᱧ ᱫᱚᱦᱚᱭᱮᱫ ᱛᱟᱵᱚᱱᱟ, ᱛᱷᱩᱠᱟᱹᱢ ᱫᱚᱦᱚᱭᱮᱫ ᱛᱟᱵᱚᱱᱟᱹᱧ᱾ ᱡᱚᱛᱚ ᱠᱚᱜᱮ ᱡᱚᱦᱟᱨ᱾ ᱦᱟᱭ, ᱦᱮᱞᱳ, ᱦᱟᱭ, ᱥᱟᱱᱟᱢ ᱠᱩᱲᱤ ᱠᱚ᱾ ᱵᱚᱨᱛᱚᱢᱟᱱ ᱯᱮ ᱧᱮᱞ ᱫᱟᱲᱮᱭᱟᱠᱚ ᱠᱟᱱᱟ, ᱱᱩᱠᱩ ᱱᱚᱰᱮ ᱯᱮᱭᱟ ᱠᱩᱲᱤ ᱯᱩᱨᱟᱹ ᱥᱟᱭᱠᱮᱞ ᱠᱚ ᱪᱟᱹᱞᱩ ᱟᱠᱟᱫ ᱠᱚ᱾ ᱱᱚᱰᱮ ᱱᱩᱠᱩ ᱠᱚ ᱪᱟᱹᱞᱩ ᱟᱠᱟᱫᱼᱟ᱾ ᱟᱨ ᱱᱚᱝᱠᱟ ᱛᱮ ᱧᱮᱞ ᱫᱟᱲᱮᱭᱟᱜ ᱠᱟᱱᱟ ᱯᱮ ᱱᱚᱣᱟ ᱯᱟᱨᱠ ᱨᱮ᱾ ᱟᱨ ᱱᱩᱠᱩ ᱱᱚᱰᱮ ᱢᱮᱫ ᱠᱚ ᱡᱟᱹᱯᱤᱫ ᱟᱠᱟᱫ ᱠᱚ, ᱢᱮᱫ ᱠᱚ ᱡᱟᱹᱯᱤᱫ ᱟᱠᱟᱫ, ᱧᱮᱞ ᱠᱚᱯᱮ ᱩᱱᱠᱩ ᱛᱤᱱᱤ ᱢᱟᱝᱠᱚᱲᱚ ᱢᱮᱫ ᱠᱚ ᱡᱟᱹᱯᱤᱫ ᱟᱠᱟᱫ ᱠᱚ᱾ ᱟᱨᱦᱚᱸ ᱦᱟᱱᱛᱮᱧ ᱫᱮᱠᱷᱟᱣ ᱟᱯᱮᱭᱟ᱾ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱱᱚᱰᱮ ᱫᱚ ᱯᱩᱨᱟᱹ ᱯᱷᱨᱟᱭ ᱠᱟᱛᱮᱫ ᱠᱚ ᱮᱢᱟ ᱠᱚ ᱠᱟᱱᱟ ᱠᱚ ᱫᱤᱜᱷᱟ ᱨᱮ᱾ ᱯᱩᱨᱟᱹ ᱢᱤᱫᱴᱟᱝ 40 ᱴᱟᱠᱟ, 30 ᱴᱟᱠᱟ ᱢᱤᱫᱴᱟᱝ ᱯᱷᱨᱟᱭ ᱠᱟᱛᱮᱢ ᱡᱚᱢᱮᱭᱟ᱾ ᱯᱩᱨᱟᱹ ᱰᱟᱭᱨᱮᱠᱴ ᱱᱤᱛᱚᱜ ᱜᱮ ᱴᱚᱴᱠᱟ ᱴᱚᱴᱠᱟ ᱯᱷᱨᱟᱭ ᱠᱟᱛᱮᱫ ᱠᱚ ᱮᱢᱟ ᱠᱚ ᱠᱟᱱᱟ᱾ ᱠᱟᱴᱠᱚᱢ ᱠᱚ ᱯᱩᱨᱟᱹ 400 ᱴᱟᱠᱟ᱾ ᱱᱟᱣᱟ ᱡᱤᱱᱤᱥ ᱤᱧ ᱫᱮᱠᱷᱟᱣᱮᱫ ᱯᱮ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱢᱚᱭᱩᱨᱵᱷᱚᱸᱡᱽ᱾ ᱦᱳᱭ᱾ ᱱᱚᱜᱼᱚᱭ ᱱᱚᱸᱰᱮ ᱠᱤᱱ ᱴᱷᱩᱭᱮᱫᱼᱟ ᱠᱤᱱ, ᱧᱮᱞ ᱫᱟᱲᱮᱭᱟᱜ ᱠᱟᱱᱟ ᱯᱮ ᱚᱸᱰᱮ᱾ ᱯᱩᱨᱟᱹ ᱱᱩᱭ ᱛᱟᱞᱮ ᱯᱩᱨᱟᱹ ᱟᱨᱢᱤ ᱧᱟᱢ ᱟᱠᱟᱫ, BSF᱾ BSF ᱯᱩᱨᱟᱹ ᱱᱩᱭ ᱛᱮᱦᱮᱧ ᱠᱷᱚᱱᱮ ᱯᱨᱮᱠᱴᱤᱥ ᱮ ᱦᱟᱛᱟᱣᱮᱫᱼᱟ ᱱᱚᱸᱰᱮ ᱫᱚ᱾ ᱚᱱᱠᱟ᱾ ᱱᱚᱸᱰᱮ ᱵᱟᱱᱫᱩᱠ ᱠᱚ ᱟᱹᱰᱤ ᱜᱟᱱ ᱠᱚ ᱫᱚᱦᱚ ᱟᱠᱟᱫ ᱛᱟᱞᱮᱭᱟ ᱠᱚ᱾ ᱳᱭ ᱛᱚ ᱠᱚ ᱫᱮᱠᱷᱚ᱾ ᱛᱤᱱᱟᱹᱜ ᱵᱮᱥᱮ ᱨᱟᱠᱟᱵ ᱠᱟᱱᱟ, ᱧᱮᱞ ᱫᱟᱲᱮᱭᱟᱜ ᱛᱟᱵᱚᱱᱟ᱾